ᱟᱨ ᱫᱳᱥᱛᱳ, ᱜᱩᱰ ᱢᱚᱨᱱᱤᱝ ᱡᱚᱛᱚ ᱦᱚᱲ᱾ ᱥᱮᱛᱟᱜ ᱡᱚᱦᱟᱨ ᱡᱚᱛᱚ ᱦᱚᱲ ᱜᱮ, ᱜᱚᱜᱚ ᱵᱟᱵᱟ, ᱵᱚᱭᱦᱟ ᱢᱤᱥᱨᱟ ᱠᱚ, ᱪᱮᱫ ᱞᱮᱠᱟ ᱦᱮᱱᱟᱜ ᱵᱟᱲᱟ ᱯᱮ ᱛᱟᱵᱚᱱᱟ ᱟᱯᱮ? ᱪᱮᱫ ᱞᱮᱠᱟ ᱦᱮᱱᱟᱜ ᱵᱟᱲᱟ ᱯᱮ ᱡᱚᱛᱚ ᱦᱚᱲ ᱜᱮ? ᱢᱚᱡᱽ ᱜᱮ ᱢᱮᱱᱟᱜ ᱯᱮᱭᱟ ᱟᱥᱟ ᱠᱚᱨᱤ᱾ ᱟᱨ ᱱᱚᱜᱼᱚᱭ ᱥᱮᱛᱟᱜ ᱠᱟᱱᱟ, ᱱᱤᱛᱚᱜ ᱫᱚ ᱪᱟ ᱞᱮ ᱧᱩ ᱠᱟᱱᱟ᱾ 8ᱴᱟ ᱵᱟᱡᱟᱣ ᱠᱟᱱᱟ ᱟᱨ ᱱᱚᱜᱼᱚᱭ ᱪᱟ ᱞᱮ ᱧᱩᱭᱫᱟ᱾ ᱤᱧ ᱧᱩᱭᱫᱟ ᱪᱟ, ᱟᱨ ᱱᱩᱠᱤᱱ ᱫᱚᱠᱤᱱ ᱧᱩ ᱠᱮᱫᱟ᱾ ᱧᱩ ᱠᱮᱫᱟᱞᱮ ᱟᱹᱞᱤᱧ ᱫᱚ᱾ ᱵᱟᱵᱩ, ᱜᱩᱰ ᱢᱚᱨᱱᱤᱝ ᱵᱚᱞᱚ, ᱜᱩᱰ ᱢᱚᱨᱱᱤᱝ᱾ ᱦᱟᱭ ᱵᱚᱞᱚ᱾ ᱦᱟᱭ ᱨᱚᱲ ᱢᱮ᱾ ᱦᱮᱸ, ᱵᱟᱹᱵᱩ ᱡᱚᱛᱚ ᱪᱮᱫ ᱠᱟᱹᱢᱤ ᱦᱚᱸ᱾ ᱡᱚᱛᱚ ᱪᱮᱫ ᱦᱟᱭ ᱨᱚᱲ ᱠᱚ᱾ ᱥᱚᱠᱟᱞ ᱥᱚᱠᱟᱞ ᱛᱮᱦᱮᱧ ᱫᱚ ᱪᱟ ᱧᱩ ᱦᱩᱭᱩᱜ ᱠᱟᱱᱟ᱾ ᱟᱨ ᱪᱟ ᱧᱩ ᱠᱟᱛᱮ ᱞᱮ ᱪᱟᱞᱟᱜᱼᱟ ᱟᱫᱚ ᱯᱤᱠᱱᱤᱠ᱾ ᱯᱤᱠᱱᱤᱠ ᱦᱩᱭᱩᱜᱼᱟ ᱛᱮᱦᱮᱧ ᱫᱚ, ᱯᱤᱠᱱᱤᱠ ᱡᱚᱢ᱾ ᱟᱫᱚ ᱧᱮᱞ ᱦᱚᱪᱚ ᱯᱮᱭᱟᱹᱧ ᱦᱟᱸᱜ ᱪᱮᱫ ᱠᱚ ᱯᱤᱠᱱᱤᱠᱚᱜᱼᱟ᱾ ᱛᱮᱦᱮᱧ ᱫᱚ ᱚᱱᱟᱛᱮ ᱥᱮᱛᱟᱜ ᱠᱷᱚᱱ ᱜᱮ ᱵᱞᱚᱜ ᱵᱷᱤᱰᱤᱭᱳ ᱞᱤᱧ ᱟᱨᱟᱢᱵᱷᱚ ᱠᱮᱫᱟ᱾ ᱟᱫᱚ ᱡᱚᱛᱚ ᱦᱚᱲ ᱜᱮ ᱧᱮᱞ ᱛᱟᱵᱚᱱ ᱯᱮ, ᱵᱚᱭᱦᱟ ᱢᱤᱥᱨᱟ ᱠᱚ, ᱵᱩᱡᱷᱟᱹᱣ? ᱱᱤᱡᱮᱨ ᱢᱚᱱᱮ ᱠᱟᱛᱮ᱾ ᱟᱨ ᱪᱮᱫ ᱞᱮᱠᱟ ᱦᱩᱭ ᱠᱟᱱᱟ ᱚᱱᱟ ᱞᱟᱹᱭ ᱛᱟᱵᱚᱱ ᱯᱮ ᱡᱚᱛᱚ ᱦᱚᱲ ᱜᱮ, ᱴᱷᱤᱠ ᱜᱮᱭᱟ? ᱵᱷᱤᱰᱤᱭᱳ ᱞᱟᱦᱟ ᱠᱚᱨᱟᱣ ᱞᱮ᱾ ᱵᱟᱵᱟ ᱨᱮ᱾ ᱱᱚᱜᱼᱚᱭ ᱛᱟᱞᱮ ᱢᱟᱜ ᱡᱷᱟᱲ, ᱱᱚᱜᱼᱚᱭ ᱟᱞᱮᱭᱟᱜ ᱱᱤᱭᱟᱹ ᱫᱚ ᱢᱟᱜ ᱡᱷᱟᱲ ᱠᱟᱱᱟ, ᱢᱟᱱᱮ ᱜᱟᱡᱟᱲ ᱠᱟᱱᱟ ᱱᱤᱛᱚᱝ ᱫᱚ᱾ ᱟᱫᱚ ᱥᱟᱦᱟᱱ, ᱯᱤᱠᱱᱤᱠ ᱵᱟᱠᱷᱨᱟ ᱥᱟᱦᱟᱱ ᱩᱰᱩᱠ ᱦᱩᱭᱩᱜ ᱠᱟᱱᱟ ᱟᱹᱞᱤᱧ ᱵᱟᱠᱷᱨᱟ᱾ ᱱᱚᱜᱼᱚᱭ ᱩᱰᱩᱠ ᱠᱟᱜ ᱰᱷᱟᱺᱜᱩᱣᱟᱹ ᱠᱚᱭᱮᱠᱴᱤ, ᱟᱨᱦᱚᱸ ᱵᱷᱤᱛᱤᱨ ᱨᱮ ᱢᱮᱱᱟᱜᱼᱟ, ᱟᱫᱚ ᱚᱱᱟ ᱜᱮᱞᱤᱧ ᱩᱰᱩᱠ ᱫᱟ᱾ ᱯᱤᱠᱱᱤᱠ ᱦᱩᱭᱩᱜᱼᱟ ᱛᱚ, ᱚᱸᱰᱮ ᱤᱫᱤ ᱦᱩᱭᱩᱜᱼᱟ ᱡᱚᱛᱚ ᱦᱚᱲ ᱥᱟᱦᱟᱱ ᱩᱴᱷᱟᱹᱣ ᱠᱟᱛᱮ᱾ ᱛᱚ ᱜᱟᱡᱟᱲᱤᱧ ᱵᱚᱞᱚᱜ ᱠᱟᱱᱟ, ᱚᱠᱟ ᱨᱮ ᱡᱮ ᱵᱚᱞᱚ ᱟᱠᱟᱱᱟ᱾ ᱟᱹᱰᱤ ᱱᱚᱜᱼᱚᱭ ᱜᱟᱡᱟᱲ ᱪᱮᱫ ᱞᱮᱠᱟ, ᱦᱟᱹᱱᱤ ᱦᱟᱸᱰᱮ ᱥᱟᱦᱟᱱ ᱠᱚ ᱥᱮᱸᱫᱽᱨᱟ ᱩᱰᱩᱠ ᱦᱩᱭᱩᱜ ᱠᱟᱱᱟ ᱚᱱᱟ ᱜᱟᱡᱟᱲ ᱠᱷᱚᱡ᱾ ᱥᱤᱢ ᱠᱚ ᱡᱚᱢ ᱟᱠᱟᱫᱮ, ᱥᱩᱪᱠᱟᱣ ᱠᱟᱫᱮ᱾ ওই যে গাছে উঠছে, ᱩᱱᱤ ᱫᱚ ᱥᱟᱦᱟᱱᱮ ᱤᱭᱟᱹᱭᱟ, ᱢᱟᱱᱮ ᱢᱮᱨᱚᱢ ᱵᱟᱠᱷᱨᱟ ᱤᱭᱟᱹ ᱢᱟᱜ ᱦᱩᱭᱩᱜ ᱠᱟᱱᱟ, ᱢᱮᱨᱚᱢ ᱡᱚᱢ ᱵᱟᱠᱷᱨᱟ, ᱟᱨ ᱥᱟᱦᱟᱱ ᱦᱚᱸ ᱩᱰᱩᱠ ᱦᱩᱭᱩᱜ ᱠᱟᱱᱟ᱾ ᱱᱚᱜᱼᱚᱭ ᱧᱮᱞ ᱯᱮ ᱪᱮᱫ ᱞᱮᱠᱟ ᱜᱟᱡᱟᱲ ᱠᱟᱱᱟ, ᱱᱚᱜᱼᱚᱭ ᱫᱩᱱᱤᱭᱟᱹ ᱨᱮᱱᱟᱜ ᱜᱟᱡᱟᱲ᱾ ᱱᱚᱜᱼᱚᱭ ᱦᱟᱱᱟ ᱦᱟᱸᱰᱮ ᱢᱟᱜ ᱡᱷᱟᱲ, ᱢᱟᱜ ᱫᱚ ᱛᱷᱚᱲᱟ ᱜᱟᱱ ᱜᱮ ᱢᱮᱱᱟᱜᱼᱟ, ᱡᱟᱹᱥᱛᱤ ᱜᱮ ᱜᱟᱡᱟᱲ ᱪᱟᱵᱟᱣ ᱠᱟᱱᱟ ᱟᱨᱠᱤ᱾ ᱱᱚᱜᱼᱚᱭ ᱯᱟᱭᱨᱟᱭᱮᱱᱟ, ᱯᱟᱭᱨᱟ ᱵᱟᱲᱟ ᱠᱟᱛᱮ ᱱᱚᱜᱼᱚᱭ ᱱᱤᱛᱚᱜ ᱯᱤᱠᱱᱤᱠᱚᱜ ᱞᱮ ᱢᱚᱦᱰᱟᱭᱮᱱᱟ᱾ ᱯᱤᱠᱱᱤᱠᱚᱜ ᱟᱨ ᱦᱟᱹᱱᱤ ᱛᱮ ᱞᱟᱦᱟᱣ ᱠᱟᱱᱟ, ᱦᱟᱹᱱᱤ ᱦᱟᱹᱲᱤ ᱯᱟᱛᱚᱞ ᱱᱤᱭᱮ, ᱞᱩᱭᱦᱟᱹ ᱤᱭᱟᱹ ᱱᱤᱭᱮ᱾ ᱟᱹᱞᱤᱧ ᱫᱚᱞᱤᱧ ᱪᱟᱞᱟᱜ ᱠᱟᱱᱟ᱾ ᱟᱨ ᱢᱤᱫᱴᱟᱝ ᱨᱚᱲ ᱢᱮ, ᱨᱚᱲ ᱢᱮ, ᱵᱟᱝ, ᱚᱠᱟᱛᱮ ᱵᱮᱴᱟ? ᱦᱮᱸ, ᱢᱟᱥᱮ ᱦᱟᱭ ᱢᱮ, ᱦᱟᱭ ᱢᱮ᱾ ᱦᱮᱸ, ᱦᱟᱭ᱾ ᱦᱟᱹᱱᱤ ᱞᱟᱦᱟ ᱥᱮᱫ ᱤᱧ ᱩᱫᱩᱜ ᱟᱯᱮ ᱠᱟᱱᱟ᱾ ᱱᱩᱜᱼᱩᱭ, ᱱᱩᱜᱼᱩᱭ᱾ ᱱᱚᱣᱟ ᱞᱩᱭᱦᱟᱹ ᱜᱟᱢᱞᱟᱧ ᱤᱫᱤᱭᱮᱫᱟ, ᱞᱟᱹᱴᱩ ᱞᱩᱭᱦᱟᱹ ᱱᱚᱜᱼᱚᱭ᱾ ᱟᱨ ᱟᱫᱚᱢ ᱦᱚᱲ ᱫᱚᱠᱚ ᱪᱟᱞᱟᱣᱱᱟ, ᱟᱫᱚᱢ ᱦᱚᱲ ᱫᱚᱠᱚ ᱪᱟᱞᱟᱣ ᱞᱟᱦᱟᱭᱮᱱᱟ ᱟᱨᱠᱤ᱾ ᱩᱰᱩᱠᱚᱜ ᱠᱟᱱᱟ, ᱮᱜᱮᱨ ᱞᱮᱭᱟ ᱠᱚ ᱦᱟᱸᱜ᱾ ᱪᱟᱞᱟᱣ ᱛᱤᱭᱳᱜ ᱠᱟᱜ ᱞᱮᱜᱮ ᱞᱮ, ᱚᱠᱚᱭ ᱠᱚ ᱢᱮᱱᱟᱜ ᱠᱚᱣᱟ ᱦᱟᱸᱰᱮ᱾ ᱮᱭ ᱛᱚ, ᱦᱚᱸ ᱚᱸᱰᱮ ᱦᱩᱭᱩᱜ ᱠᱟᱱᱟ ᱱᱩᱠᱩ᱾ ᱱᱩᱠᱩ ᱫᱚ ᱵᱷᱤᱰᱤᱭᱳ᱾ ᱦᱮᱡ ᱡᱟᱣᱨᱟ ᱠᱟᱱᱟ ᱠᱚ ᱠᱮᱵᱚᱞ᱾ ᱟᱨ ᱯᱩᱞᱴᱤ ᱫᱚ ᱦᱟᱹᱱᱤ ᱦᱟᱱᱛᱮ ᱨᱮ ᱢᱮᱱᱟᱜ ᱠᱚᱣᱟ᱾ ᱫᱮᱞᱟ, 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 ᱫᱮᱞᱟ᱾ ᱱᱚᱜᱼᱚᱭ ᱞᱤᱧ ᱦᱮᱡ ᱮᱱᱟ ᱱᱚᱰᱮ ᱯᱤᱠᱱᱤᱠ ᱴᱷᱮᱡ᱾ ᱟᱫᱚ ᱱᱤᱭᱟᱹᱴᱟᱜ ᱫᱚ ᱫᱟᱠᱟ ᱠᱟᱱᱟ, ᱚᱱᱟ ᱫᱚ ᱯᱩᱞᱴᱤ ᱢᱟᱱᱮ ᱤᱭᱟᱹ ᱞᱟᱹᱜᱤᱫ, ᱫᱟᱜ, ᱞᱚᱞᱚ ᱫᱟᱜ, ᱚᱱᱟ ᱞᱟᱹᱜᱤᱫ ᱠᱟᱱᱟ᱾ ᱟᱨ ᱦᱟᱸᱰᱮ ᱫᱚ ᱯᱟᱴᱟᱯᱟᱴᱤ ᱜᱮᱫ ᱴᱮᱫ ᱦᱩᱭᱩᱜ ᱠᱟᱱᱟ, ᱯᱮᱸᱭᱟᱡᱽ ᱴᱮᱭᱟᱡᱽ ᱠᱚ, ᱩᱛᱩ ᱛᱮᱭᱟᱜ ᱠᱚ ᱜᱮᱫ ᱮᱫᱟ, ᱜᱷᱟᱹᱴᱤ ᱴᱟᱹᱴᱤ ᱚᱱᱟ ᱠᱚ᱾ ᱱᱤᱭᱟᱹ ᱫᱚ ᱢᱟᱱᱮ ᱵᱚᱪᱷᱚᱨ ᱨᱮᱭᱟᱜ ᱥᱮᱥ ᱯᱤᱠᱱᱤᱠ ᱟᱨᱠᱤ, ᱯᱨᱚᱛᱷᱚᱢ ᱨᱮᱭᱟᱜ ᱫᱚ ᱵᱟᱝ, ᱵᱚᱪᱷᱚᱨ ᱨᱮᱭᱟᱜ ᱥᱮᱥ ᱢᱩᱪᱟᱹᱫ ᱯᱤᱠᱱᱤᱠ, 22 ᱥᱟᱞ ᱨᱮᱭᱟᱜ ᱢᱩᱪᱟᱹᱫ, ᱵᱩᱡᱷᱟᱹᱣ? ᱦᱟᱱᱟ ᱦᱚᱸ ᱩᱫᱩᱜ ᱢᱮ᱾ ᱩᱱᱤ ᱩᱫᱩᱜᱮᱢ, ᱡᱚᱭᱮᱨ ᱚᱠᱚᱭ ᱵᱮᱱᱟᱣ ᱮᱫᱟ, ᱩᱱᱤ ᱥᱚᱵᱟᱭ ᱜᱮ ᱫᱮᱠᱷᱟ᱾ ᱦᱮᱸ, ᱱᱩᱭ ᱫᱚ ᱱᱩᱭ ᱠᱟᱱᱟ᱾ তারপর কুমুনকে দেখা। আমাকে দেখা, আমাকে দেখা, আমরা কাছে আছি। সবাইকে দেখা এখন। ᱢᱟ ᱧᱮᱞ ᱠᱚᱢ᱾ ᱪᱚᱯ ᱞᱮ ᱵᱷᱟᱡᱟᱭᱟ, ᱪᱚᱯ᱾ ᱞᱤᱯᱤᱥᱴᱤᱠ ᱛᱮ ᱮ, ᱡᱚᱛᱚ ᱦᱚᱲ ᱦᱟᱭ ᱯᱮ, ᱦᱟᱭ ᱯᱮ᱾ ᱥᱩᱱᱩᱢ ᱠᱚ ᱢᱮᱱᱟᱜᱼᱟ᱾ ᱯᱩᱨᱟᱹ ᱡᱚᱞᱟ ᱵᱮᱥᱤ ᱵᱟᱝ ᱥᱮ? ᱡᱤᱞ ᱜᱮᱫ ᱦᱩᱭᱩᱜ ᱠᱟᱱᱟ ᱱᱚᱰᱮ ᱫᱚ᱾ ᱠᱚᱛᱚ ᱜᱟᱱ ᱢᱟᱝᱥᱚ ᱦᱚᱞᱚ ᱨᱮ? ᱫᱮᱠᱷᱤ, ᱦᱟᱱᱟ ᱜᱟᱢᱞᱟ ᱨᱮ ᱡᱤᱞ, ᱦᱟᱱᱮ᱾ ᱛᱟᱦᱞᱮ ᱥᱮ ᱰᱷᱮᱨ᱾ ᱦᱟᱛ ᱥᱚᱨᱟ, ᱮᱠᱴᱩ ᱦᱟᱛ ᱥᱚᱨᱟ᱾ ᱟᱨ ᱱᱚᱸᱰᱮ ᱫᱚ ᱢᱟᱝᱥᱚ ᱵᱟᱠᱷᱨᱟ ᱚᱱᱮ ᱡᱤᱞ ᱢᱚᱥᱞᱟ ᱠᱚᱥᱟ ᱦᱩᱭ ᱠᱟᱱᱟ, ᱫᱟᱠᱟ᱾ ᱦᱮᱸ, ᱩᱱᱠᱩ ᱚᱸᱰᱮ ᱠᱚ ᱜᱤᱛᱤᱡ ᱵᱟᱲᱟᱣ ᱠᱟᱱᱟ ᱟᱫᱚᱢ ᱦᱚᱲ ᱫᱚ᱾ ᱟᱨ ᱩᱱᱠᱩ ᱜᱤᱫᱽᱨᱟᱹ ᱫᱚᱠᱚ ᱜᱟᱛᱮᱜ ᱠᱟᱱᱟ, ᱩᱱᱠᱩ ᱚᱸᱰᱮ, ᱩᱱᱠᱩ ᱫᱚ᱾ ᱠᱷᱟᱣᱟ ᱫᱟᱣᱟ ᱟᱨᱟᱢᱵᱚ ᱪᱟᱹᱞᱩ ᱥᱩᱨᱩᱭᱮᱱᱟ᱾ ᱚᱱᱟ ᱫᱚ ᱯᱟᱯᱚᱲ ᱟᱨ ᱯᱮᱸᱭᱟᱡᱽ, ᱦᱟᱹᱭ, ᱯᱮᱸᱭᱟᱡᱽ ᱤᱧ ᱢᱮᱱᱮᱫ ᱠᱟᱱ, ᱵᱮᱜᱩᱱ, ᱵᱮᱸᱜᱟᱲ ᱵᱷᱟᱡᱟ, ᱪᱚᱯ, ᱪᱚᱯ᱾ ᱦᱮᱸ, ᱵᱷᱤᱰᱤᱭᱳ, ᱵᱟᱹᱵᱩ ᱫᱟᱠᱟ᱾ ᱚᱱᱠᱟ ᱢᱮ᱾ ᱫᱟᱠᱟ ᱮᱢ ᱟᱨᱟᱢᱵᱚ᱾ ᱮ ᱵᱟᱹᱵᱩ ᱨᱮ᱾ ᱤᱧ ᱫᱚ ᱪᱮᱫ ᱡᱚᱢ? ᱵᱟᱹᱵᱩ᱾ ᱳᱭ ᱵᱮᱴᱟ, কি খাচ্ছিস বাবা? ভাত। ভাত? ভাত খাচ্ছিস বেটা? ᱪᱟᱢᱚᱪ ᱧᱮᱞ ᱛᱟᱞᱮ ᱯᱮ, ᱪᱟᱢᱚᱪ᱾ ᱮ ᱥᱚᱨᱵᱚᱱᱟᱥ᱾ ᱟᱯᱮ ᱞᱮᱠᱟᱱ ᱯᱚᱱᱰᱤᱛ ᱠᱟᱱᱟ ᱯᱮ, ᱫᱟᱬᱟᱱ ᱯᱮ ᱪᱟᱞᱟᱜ ᱠᱟᱱᱟ ᱦᱟᱸᱰᱮ᱾ ᱮ ᱵᱟᱹᱵᱩ, ᱟᱞᱚᱯᱮ ᱮᱢᱟᱭᱟ ᱨᱮ᱾ ᱡᱷᱟᱞ ᱜᱮᱭᱟ, ᱡᱷᱟᱞ ᱜᱮᱭᱟ, ᱟᱞᱚᱯᱮ ᱮᱢᱟᱭᱟ, ᱡᱷᱟᱞ ᱜᱮ ᱤᱧ ᱫᱚ᱾ ᱳᱭ ᱵᱮᱲᱟ ᱫᱮᱨᱤ ᱧᱚᱜ ᱦᱩᱭᱩᱜᱼᱟ, ᱤᱭᱟᱹ ᱫᱚ, ᱥᱚᱵ ᱪᱤᱠᱮᱱ ᱫᱚ᱾ ᱤᱭᱟᱹ᱾ ᱳᱭ ᱦᱟᱱᱛᱮ ᱰᱩᱯᱠᱩ ᱧᱚᱜ ᱨᱟᱠᱟᱵ ᱢᱮ, ᱱᱚᱱᱛᱮ ᱧᱚᱜ ᱨᱟᱠᱟᱵ ᱢᱮ᱾ ᱳᱭ ᱱᱚᱣᱟ ᱰᱩᱯᱠᱩ ᱨᱮ ᱫᱩᱲᱩᱵ ᱢᱮᱥᱮ, ᱳᱭ ᱯᱚᱱᱰᱤᱛ᱾ ᱤᱱᱟᱹ ᱛᱚᱵᱮ᱾ ᱫᱟᱠᱟᱭ ᱮᱢ ᱮᱫᱟ, ᱩᱱᱤ ᱫᱚ ᱫᱟᱠᱟ᱾ ᱮᱭ, ᱤᱧ ᱫᱚ ᱪᱤᱱᱛᱟᱹ ᱜᱮ ᱵᱚᱪᱷᱚᱨ ᱨᱮᱭᱟᱜ ᱥᱮᱥ ᱯᱤᱠᱱᱤᱠ ᱛᱤᱦᱤᱧ ᱫᱚ ᱢᱩᱪᱟᱹᱫ᱾ ᱢᱟᱨᱮ ᱥᱟᱞ ᱨᱮᱭᱟᱜ ᱟᱨᱠᱤ, ᱱᱟᱣᱟ ᱥᱟᱞ ᱨᱮᱭᱟᱜ ᱫᱚ ᱦᱩᱭᱩᱜᱼᱟ ᱱᱟᱦᱟᱜ ᱯᱚᱨᱮᱛᱮ᱾ ᱦᱚᱲ ᱫᱚ ᱱᱟᱣᱟ ᱥᱟᱞ ᱨᱮᱠᱚ ᱯᱤᱠᱱᱤᱠᱚᱜᱼᱟ, ᱟᱞᱮ ᱫᱚ ᱤᱭᱟᱹ ᱨᱮ, ᱢᱩᱪᱟᱹᱫ ᱨᱮ᱾ ᱪᱟᱴᱱᱤ ᱮᱢᱚᱜ ᱦᱩᱭᱩᱜ ᱠᱟᱱᱟ, ᱱᱩᱭ ᱵᱟᱹᱵᱩ ᱪᱮᱫ ᱞᱮᱠᱟᱭ ᱡᱚᱢ ᱮᱫᱟ᱾ ᱮ ᱨᱮ ᱵᱮᱴᱟ, ᱵᱟᱹᱵᱩ ᱨᱮ, কি খাচ্ছিস বাবা? হ্যাঁ? ᱦᱟᱹᱱᱤ, ᱦᱟᱹᱱᱤ᱾ ᱮᱢᱟ ᱠᱚ ᱢᱮ᱾ ভাত খাচ্ছি বলো। ভাত। আচ্ছা, আচ্ছা, ভাত খাচ্ছে বাবু, ভাত খাচ্ছে। ᱚᱸᱰᱮ ᱫᱟᱠᱟ᱾ ᱫᱟᱠᱟ ᱚᱠᱟ ᱟᱨ ᱦᱚᱲ᱾ ᱦᱮᱸ᱾ ᱫᱟᱠᱟ ᱢᱤᱫ ᱡᱟᱠᱟ᱾ ᱯᱮ ᱫᱤᱱ ᱨᱮᱭᱟᱜ ᱫᱟᱠᱟ ᱢᱮᱱᱟᱜᱼᱟ ᱱᱚᱰᱮ᱾ ᱛᱟᱦᱮᱸ ᱪᱟᱵᱟᱜᱼᱟ ᱥᱮ ᱵᱟᱝ? ᱱᱚᱰᱮ ᱜᱮᱞᱮ ᱛᱟᱦᱮᱱᱟ ᱧᱤᱫᱟᱹ ᱦᱚᱸ᱾ ᱤᱧ ᱜᱚᱭᱚᱱᱤᱧ ᱢᱮᱛᱟᱭ ᱠᱟᱱ ᱛᱟᱦᱮᱱᱟ, ᱠᱟᱹᱴᱤᱡ ᱵᱟᱹᱴᱤ ᱛᱮ ᱩᱴᱷᱟᱹᱣ ᱜᱮ, ᱤᱱᱟᱹᱜ ᱞᱟᱹᱴᱩ ᱵᱟᱹᱴᱤ᱾ ᱩᱱᱤ ᱵᱟᱭ ᱵᱩᱡᱷᱟᱹᱣᱟ ᱠᱟᱛᱷᱟ᱾ ᱦᱮᱸ, ᱩᱱᱠᱩ᱾ ᱟᱨᱦᱚᱸ ᱡᱚᱢᱟ ᱟᱨᱦᱚᱸ ᱡᱷᱟᱞᱮᱭᱟ ᱵᱟᱠᱷᱟᱡ᱾ ᱵᱮᱸᱜᱟᱲ ᱟᱞᱚᱢ ᱡᱚᱢ ᱦᱚᱪᱚᱭᱮᱭᱟ᱾ ᱵᱟᱨᱭᱟ ᱨᱮᱫᱚ ᱵᱟᱹᱧ ᱮᱢᱟᱢᱟ᱾ ᱪᱤᱞᱤ? কি করবি? লেমন। ᱱᱤᱛ ᱫᱚ ᱞᱮᱵᱩ ᱮᱢ ᱦᱩᱭᱩᱜ ᱠᱟᱱᱟ, ᱢᱟᱱᱮ ᱡᱚᱛᱚ ᱮᱢ ᱞᱟᱥᱴ ᱨᱮ, ᱚᱱᱟ ᱫᱚᱞᱮ ᱦᱤᱲᱤᱧ ᱠᱟᱫ ᱛᱟᱦᱮᱱᱟ᱾ ᱳᱭ ᱵᱟᱯᱟᱢ ᱡᱚᱢᱟ? ᱡᱚᱢ ᱢᱮ, ᱫᱟᱠᱟ ᱡᱚᱢ ᱢᱮ᱾ ᱳ ᱡᱮ ᱯᱳᱞᱴᱤ ᱜᱷᱟᱴᱤ ᱢᱮᱱᱟᱜᱼᱟ, ᱟᱨ ᱦᱚᱪᱪᱷᱮ ᱵᱮᱜᱩᱱ ᱪᱚᱯ, ᱥᱚᱨᱥᱟ ᱯᱷᱩᱞᱮᱨ ᱪᱚᱯ ᱟᱨ ᱯᱟᱯᱚᱲ ᱵᱷᱟᱡᱟ᱾ ᱫᱟᱠᱟ ᱡᱚᱢ ᱞᱮ ᱫᱩᱲᱩᱵ ᱮᱱᱟ ᱟᱞᱮ ᱯᱚᱨᱮ ᱱᱤᱛᱚᱜ ᱫᱚ᱾ ᱟᱨ ᱫᱟᱠᱟ ᱞᱮ ᱡᱚᱢ ᱞᱟᱹᱜᱤᱫ ᱱᱚᱜᱼᱚᱭ ᱫᱩᱲᱩᱵ ᱠᱟᱱᱟᱞᱮ᱾ ᱟᱨ ᱠᱩᱱᱤ ᱪᱮᱫ? ᱱᱚᱜᱼᱚᱭ ᱛᱚ ᱤᱧᱟᱹᱜ ᱛᱷᱟᱹᱨᱤ᱾ ᱠᱩᱱᱤ? ᱵᱩᱡᱷᱟᱹ? ᱵᱟᱹᱧ ᱧᱮᱞ ᱫᱟᱲᱮᱭᱟᱜ ᱠᱟᱱᱟ, ᱧᱩᱛ ᱜᱮ ᱧᱮᱞᱚᱜ ᱠᱟᱱᱟ᱾ ᱪᱮᱫ ᱠᱚ ᱧᱮᱞ ᱫᱟᱲᱮᱭᱟᱜ ᱠᱟᱱᱟ? ᱠᱤᱪᱷᱩᱭ ᱱᱟᱭ ᱯᱟᱛᱮ᱾ ᱱᱚᱜᱼᱚᱭ ᱜᱷᱟᱴᱤ ᱢᱮᱱᱟᱜᱼᱟ, ᱱᱚᱜᱼᱚᱭ ᱟᱨ ᱯᱟᱯᱚᱲ᱾ ᱦᱟᱸᱰᱮ ᱛᱟᱭ ᱵᱟᱨᱭᱟ᱾ ᱤᱧᱟᱹᱜ ᱯᱟᱯᱲᱟ᱾ ᱵᱟᱨᱭᱟ ᱛᱷᱟᱹᱨᱤ᱾ ᱯᱩᱥᱯᱟ ᱨᱚᱝᱜᱚ ᱨᱚᱝᱜᱚ ᱟᱫᱚ ᱟᱢ ᱡᱚᱢ ᱢᱮ᱾ ᱱᱚᱜᱼᱚᱭ ᱯᱟᱯᱚᱲ ᱪᱚᱯ᱾ ᱡᱤᱞ ᱫᱚ ᱚᱠᱟᱨᱮ ᱡᱤᱞ? ᱛᱮᱦᱮᱧᱟᱜ ᱠᱷᱟᱣᱟ ᱫᱟᱣᱟ ᱫᱚ ᱯᱤᱠᱱᱤᱠ ᱫᱚ ᱱᱚᱰᱮ ᱜᱮ ᱢᱩᱪᱟᱹᱫ ᱮᱱᱟ᱾ ᱢᱟᱱᱮ ᱡᱚᱢ ᱥᱟᱨᱮᱡ ᱠᱟᱛᱮ ᱱᱤᱛᱚᱜ ᱵᱷᱟᱜᱽ ᱵᱟᱴᱨᱟ ᱦᱩᱭᱩᱜ ᱠᱟᱱᱟ, ᱱᱟᱥᱮᱭᱟᱜ ᱢᱮᱱᱟᱜᱼᱟ, ᱚᱱᱟ ᱠᱚ ᱫᱟᱠᱟ ᱱᱟᱥᱮᱭᱟᱜ ᱥᱟᱨᱮᱡ ᱞᱮᱱᱟ, ᱟᱫᱚ ᱚᱱᱟ ᱠᱚ ᱤᱫᱤᱭᱮᱫᱟ᱾ ᱚᱱᱮ ᱛᱮᱦᱮᱧᱟᱜ ᱫᱚ ᱪᱟᱵᱟᱭᱮᱱᱟ᱾ ᱟᱨᱚ ᱱᱟ ᱪᱟᱵᱟᱭᱮᱱᱟ᱾ ᱚ, ᱪᱮᱫ? ᱱᱚᱜᱼᱚᱭ ᱢᱤᱥᱴᱤ ᱨᱚᱥ ᱤᱧ ᱡᱚᱢ ᱫᱟ, ᱱᱚᱜᱼᱚᱭ ᱢᱤᱥᱴᱤ ᱨᱚᱥ ᱢᱮᱱᱟᱜᱼᱟ ᱱᱚᱰᱮ᱾ ᱟᱞᱮ ᱞᱮ ᱡᱚᱢ ᱨᱮᱦᱚᱸ᱾ ᱟᱪᱪᱷᱟ, ᱦᱮᱸ, ᱢᱟ, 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 ᱢᱟ᱾ ᱩᱱᱠᱩ ᱫᱚ ᱢᱤᱥᱴᱤ ᱨᱚᱥ ᱠᱚ ᱧᱩᱭᱮᱫᱟ, ᱢᱤᱥᱴᱤ ᱨᱚᱥ᱾ ᱡᱚᱛᱚ ᱦᱚᱲ ᱞᱮ ᱢᱮᱱᱟᱜ ᱞᱮᱭᱟ᱾ ᱟᱪᱪᱷᱟ, ᱴᱷᱤᱠ ᱜᱮᱭᱟ, ᱢᱟ ᱧᱩᱭ ᱯᱮ, ᱧᱩᱭ ᱯᱮ᱾ ᱴᱷᱤᱠ ᱜᱮᱭᱟ, ᱱᱤᱭᱟᱹ ᱵᱚᱪᱷᱚᱨ ᱞᱮᱠᱟ ᱫᱚ ᱢᱩᱪᱟᱹᱫ ᱮᱱᱟ᱾ ᱟᱨᱦᱚᱸ ᱱᱟᱣᱟ ᱵᱚᱪᱷᱚᱨ ᱨᱮ ᱱᱟᱦᱟᱜ ᱦᱩᱭᱩᱜ ᱠᱷᱟᱡ ᱡᱩᱫᱤ ᱦᱩᱭᱱᱟ, ᱵᱟᱝᱠᱷᱟᱡ ᱫᱚ ᱦᱩᱭᱩᱜᱼᱟ ᱫᱮᱨᱤ ᱧᱚᱜ ᱛᱮ᱾ ᱴᱷᱤᱠ ᱜᱮᱭᱟ, ᱟᱨ ᱚᱠᱚᱭ ᱠᱚ ᱢᱟᱱᱮ ᱪᱮᱫ ᱞᱮᱠᱟ ᱯᱮ ᱧᱮᱞ ᱠᱮᱫ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱨᱮ, ᱟᱨ ᱢᱚᱡᱽ ᱛᱮ ᱛᱟᱦᱮᱱ ᱛᱟᱵᱚᱱ ᱯᱮ, ᱜᱚᱜᱚ ᱵᱟᱵᱟ ᱵᱚᱭᱦᱟ ᱢᱤᱥᱨᱟ ᱠᱚ ᱡᱚᱛᱚ ᱦᱚᱲ ᱠᱚ᱾ ᱟᱨ ᱛᱮᱦᱮᱧᱟᱜ ᱫᱚ ᱱᱚᱰᱮ ᱜᱮᱞᱤᱧ ᱢᱩᱪᱟᱹᱫ ᱮᱫᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱯᱮ ᱟᱨ ᱥᱚᱸᱜᱮ ᱨᱮ ᱛᱟᱦᱮᱱ ᱯᱮ᱾ ᱴᱷᱤᱠ ᱜᱮᱭᱟ, ᱤᱱᱟᱹ ᱜᱤᱧ ᱢᱮᱱᱟ, ᱵᱟᱹᱲᱛᱤ ᱵᱟᱹᱧ ᱨᱚᱲᱟ᱾ ᱴᱷᱤᱠ ᱜᱮᱭᱟ, ᱢᱟ ᱛᱚᱵᱮ, ᱴᱟᱴᱟ, ᱵᱟᱭ ᱵᱟᱭ᱾